ᱦᱮᱞᱳ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱵᱮᱥ ᱨᱮᱜᱮ ᱢᱮᱱᱟᱜ ᱯᱮᱭᱟ ᱟᱨ ᱤᱧ ᱦᱚᱸ ᱵᱮᱥ ᱨᱮᱜᱮ ᱢᱤᱱᱟᱹᱧᱟ᱾ ᱟᱨ ᱯᱷᱤᱨ ᱥᱮ ᱤᱧᱟᱹᱜ ᱵᱞᱚᱜ ᱨᱮ ᱟᱯᱮ ᱠᱚᱣᱟᱜ ᱡᱚᱛᱚ ᱥᱟᱹᱜᱩᱱ ᱫᱟᱨᱟᱢ᱾ ᱱᱤᱛᱚᱜ ᱤᱧ ᱫᱩᱲᱩᱵ ᱟᱠᱟᱱᱟᱹᱧ ᱵᱟᱲᱜᱮ ᱥᱮᱫ ᱨᱮ, ᱵᱟᱴ ᱵᱟᱲᱜᱮ ᱥᱮᱫ ᱨᱤᱧ ᱫᱩᱲᱩᱵ ᱟᱠᱟᱱᱟ, ᱩᱱᱟᱹᱜ ᱠᱷᱟᱨᱟᱯ ᱵᱩᱡᱷᱟᱹᱜ ᱠᱟᱱᱟ᱾ ᱫᱟᱜ ᱫᱚ ᱵᱟᱭ ᱦᱤᱡᱩᱜ ᱠᱟᱱᱟ, ᱨᱤᱢᱤᱞ ᱟᱠᱟᱫᱼᱟᱭ ᱠᱟᱹᱴᱤᱡ ᱠᱟᱹᱴᱤᱡ, ᱟᱨ ᱩᱱᱟᱹᱜ ᱠᱷᱟᱨᱟᱯ ᱵᱩᱡᱷᱟᱹᱜ ᱠᱟᱱᱟ᱾ ᱟᱨ ᱞᱟᱹᱭ ᱯᱮ, ᱟᱯᱮ ᱥᱮᱫ ᱪᱮᱫ ᱞᱮᱠᱟ ᱵᱩᱡᱷᱟᱹᱜ ᱠᱟᱱᱟ? ᱟᱨ ᱚᱱᱠᱟ ᱢᱚᱛᱞᱚᱵ ᱨᱤᱢᱤᱞ ᱟᱠᱟᱫᱼᱟᱭ, ᱩᱫᱽᱜᱟᱹᱨ ᱜᱮ ᱵᱩᱡᱷᱟᱹᱜ ᱠᱟᱱᱟ, ᱱᱟᱭ ᱥᱤᱛᱩᱝ ᱮᱫ ᱱᱟᱭ ᱫᱟᱜ ᱩᱛᱟᱹᱨᱮᱫ, ᱮᱠᱫᱚᱢ ᱢᱚᱛᱞᱚᱵ ᱚᱠᱟ ᱥᱮᱫ ᱦᱚᱸ ᱵᱟᱝᱟ, ᱢᱟᱱᱮ ᱟᱹᱰᱤ ᱩᱫᱽᱜᱟᱹᱨ ᱵᱩᱡᱷᱟᱹᱜ ᱠᱟᱱᱟ, ᱟᱹᱰᱤ ᱪᱮᱫ ᱠᱚ ᱢᱮᱱᱟ ᱜᱚᱢ ᱜᱚᱢ ᱵᱩᱡᱷᱟᱹᱜ ᱠᱟᱱᱟ, ᱟᱹᱰᱤ ᱠᱷᱟᱨᱟᱯ ᱵᱩᱡᱷᱟᱹᱜ ᱠᱟᱱᱟ᱾ ᱱᱤᱛᱚᱜ ᱥᱮᱛᱟᱜ ᱟᱠᱟᱱᱟ ᱟᱨ ᱱᱤᱛᱚᱜ ᱫᱚ ᱫᱟᱠᱟ ᱠᱟᱹᱴᱤᱡ ᱤᱧ ᱤᱥᱤᱱᱟ, ᱩᱛᱩ ᱠᱚᱧ ᱤᱥᱤᱱᱟ ᱟᱨ ᱩᱥᱠᱮ ᱵᱟᱫ ᱩᱢᱩᱜ ᱦᱩᱭᱩᱜᱼᱟ, ᱩᱥᱠᱮ ᱵᱟᱫ ᱫᱟᱠᱟ ᱠᱚ ᱡᱚᱢ ᱦᱩᱭᱩᱜᱼᱟ, ᱨᱮᱸᱜᱮᱡ ᱠᱟᱱᱟ᱾ ᱟᱨ ᱱᱚᱣᱟ ᱫᱚ ᱵᱩᱥᱩᱵ ᱩᱫ ᱠᱟᱱᱟ ᱟᱨ ᱱᱤᱛᱚᱝ ᱱᱚᱣᱟ ᱞᱮ ᱩᱛᱩᱭᱟ᱾ ᱟᱨ ᱱᱚᱜᱼᱚᱭ ᱧᱮᱞ ᱯᱮ, ᱟᱹᱰᱤ ᱪᱮᱦᱨᱟᱧ ᱟᱹᱨᱩᱵᱮᱜᱼᱟ᱾ ᱱᱚᱣᱟ ᱟᱹᱰᱤ ᱫᱷᱟᱣ ᱟᱹᱨᱩᱵ ᱞᱮ ᱮᱱᱟᱝ ᱵᱮᱥ ᱵᱩᱡᱷᱟᱹᱜᱼᱟ᱾ ᱯᱟᱪᱮᱫ ᱡᱟᱦᱟᱱ ᱠᱚᱠᱚ ᱛᱟᱦᱮᱱᱟ, ᱢᱟᱱᱮ ᱵᱟᱹᱞᱤ ᱠᱚ ᱛᱟᱦᱮᱱᱟ, ᱠᱟᱹᱰᱤᱡ ᱠᱚ ᱡᱟᱦᱟᱱᱟᱜ ᱠᱚ ᱚᱱᱠᱟ ᱦᱩᱭ ᱫᱟᱲᱮᱭᱟᱜᱼᱟ᱾ ᱛᱚ ᱚᱱᱟ ᱞᱟᱹᱜᱤᱫ ᱱᱚᱣᱟ ᱫᱚ ᱵᱟᱨ ᱯᱮ ᱫᱷᱟᱣ ᱡᱚᱵᱮ ᱠᱟᱛᱮᱧ ᱟᱹᱨᱩᱵᱟ ᱟᱨ ᱩᱥᱠᱮ ᱵᱟᱫ ᱱᱟᱦᱟᱜ ᱤᱧ ᱠᱮᱪᱟᱜᱟ ᱟᱨ ᱩᱥᱠᱮ ᱵᱟᱫ ᱩᱛᱩ ᱦᱩᱭᱩᱜᱼᱟ᱾ ᱱᱚᱣᱟ ᱫᱚ ᱪᱤᱠᱟᱹᱛᱮ ᱵᱮᱥ ᱞᱮᱠᱟ ᱵᱟᱢ ᱟᱹᱨᱩᱵ ᱠᱷᱟᱱ ᱫᱚ ᱵᱟᱭ ᱡᱚᱢᱚᱜᱚᱜᱼᱟ ᱥᱮ ᱩᱛᱩ ᱠᱟᱛᱮ ᱡᱟᱦᱟᱱᱟᱜ ᱧᱟᱢᱚᱜ ᱠᱷᱟᱱ, ᱛᱚ ᱚᱱᱟᱛᱮ᱾ ᱱᱚᱰᱮ ᱫᱚ ᱯᱩᱨᱟᱹᱭ ᱟᱲᱟᱜ ᱪᱚᱸᱫᱟ ᱟᱠᱟᱱᱟ᱾ ᱩᱫ ᱫᱚ ᱤᱥᱤᱱ ᱟᱠᱟᱱᱟ, ᱱᱚᱜᱼᱚᱭ ᱵᱩᱥᱩᱵ ᱩᱫ ᱛᱟᱞᱮ ᱱᱚᱜᱼᱚᱭ ᱤᱥᱤᱱ ᱟᱠᱟᱱᱟ, ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱱᱚᱰᱮ ᱫᱚ ᱪᱟᱹᱞᱩ ᱟᱠᱟᱱᱟ ᱠᱟᱨᱞᱟ ᱟᱨ ᱵᱷᱤᱱᱰᱤ ᱵᱷᱩᱡᱤᱭᱟ᱾ ᱟᱨ ᱱᱤᱛᱚᱜ ᱫᱚ ᱦᱚᱯᱚᱱ ᱟᱭᱳ ᱛᱟᱠᱚ ᱚᱲᱟᱜ ᱤᱧ ᱦᱮᱡ ᱟᱠᱟᱱᱟ᱾ ᱟᱨ ᱪᱮᱫ ᱞᱮᱠᱟ ᱵᱟᱹᱫᱽ ᱨᱮᱠᱚ ᱠᱟᱹᱢᱤ ᱠᱮᱜᱼᱟ, ᱠᱟᱹᱴᱤᱡ ᱤᱧ ᱠᱩᱞᱤ ᱧᱚᱜᱮᱭᱟ᱾ ᱟᱨ ᱛᱮᱦᱮᱧ ᱠᱚ ᱥᱴᱟᱨᱴ ᱮᱜᱼᱟ ᱱᱟᱦᱟᱜ, ᱛᱚ ᱚᱱᱟᱜᱮ ᱠᱟᱹᱡ ᱤᱧ ᱠᱩᱞᱤᱭᱮᱭᱟ ᱪᱮᱫ ᱞᱮᱠᱟ ᱠᱚ ᱠᱟᱹᱢᱤ᱾ ᱪᱤᱠᱟᱢ ᱞᱚᱥᱚᱫ ᱮᱱᱟ? ᱪᱤᱠᱟᱹᱭᱮᱱᱟᱢ? ᱛᱮᱦᱮᱧ ᱫᱚᱞᱮ ᱯᱟᱸᱪ ᱟᱹᱴᱤ ᱠᱮᱜᱼᱟ᱾ ᱯᱟᱸᱪ ᱟᱹᱴᱤ ᱠᱮᱜᱼᱟ ᱞᱮ᱾ ᱟᱪᱪᱷᱟ, ᱵᱟᱹᱫᱽ ᱠᱟᱹᱢᱤ ᱯᱮ ᱮᱦᱚᱵ ᱠᱮᱜᱼᱟ? ᱦᱚᱸ, ᱦᱳᱭ᱾ ᱟᱨ ᱪᱮᱫ? ᱨᱚᱦᱚᱭ ᱞᱮ ᱮᱦᱚᱵ ᱠᱮᱜᱼᱟ, ᱨᱚᱦᱚᱭ ᱠᱮᱜᱼᱟ ᱞᱮ, ᱤᱥᱠᱮ ᱵᱟᱫᱽ ᱦᱟᱺᱰᱤ ᱠᱚᱞᱮ ᱵᱚᱸᱜᱟ ᱠᱮᱜᱼᱟ, ᱧᱩ ᱠᱮᱜᱼᱟ ᱞᱮ᱾ ᱟᱨ ᱨᱚᱦᱚᱭ ᱦᱩᱭ ᱠᱟᱛᱮᱫ ᱞᱮ ᱞᱚᱥᱚᱫ ᱮᱱᱟ ᱥᱚᱠᱛᱚ, ᱟᱨᱚ ᱦᱟᱺᱰᱤ ᱠᱚᱞᱮ ᱧᱩ ᱠᱮᱜᱼᱟ᱾ ᱟᱨ ᱥᱮᱨᱮᱧ ᱫᱚ? ᱥᱮᱨᱮᱧ ᱦᱚᱸᱞᱮ ᱥᱮᱨᱮᱧ ᱠᱮᱜᱼᱟ᱾ ᱥᱮᱨᱮᱧ ᱠᱮᱜᱼᱟ ᱞᱮ᱾ ᱦᱳᱭ ᱛᱚ᱾ ᱟᱹᱰᱤ ᱵᱮᱥ᱾ ᱥᱮᱨᱮᱧ᱾ ᱮᱦᱚᱵ ᱠᱮᱜᱼᱟ ᱯᱮ? ᱦᱳᱭ᱾ ᱦᱳᱭ ᱛᱚ᱾ ᱦᱳᱭ, ᱤᱱᱟᱹᱜᱮ ᱛᱟᱵᱚᱱ᱾ ᱦᱳᱭ, ᱦᱟᱺᱰᱤ ᱵᱚᱱ ᱧᱩᱭᱟ ᱱᱤᱛᱚᱜ ᱫᱚ? ᱦᱳᱭ, ᱱᱤᱛᱚᱜ ᱵᱚᱱ ᱧᱩᱭᱟ ᱟᱨᱦᱚᱸ᱾ ᱦᱳᱭ᱾ ᱧᱮᱞᱚᱜ ᱠᱟᱱᱟ ᱛᱟᱯᱮ ᱱᱚᱜᱼᱚᱭ, ᱱᱚᱜᱼᱚᱭ ᱟᱹᱰᱤ ᱪᱮᱦᱨᱟ ᱧᱮᱞᱚᱜ ᱠᱟᱱᱟ ᱱᱚᱜᱼᱚᱭ ᱜᱩᱞᱟᱵᱽ, ᱯᱷᱩᱞ ᱦᱟᱭ ᱜᱩᱞᱟᱵᱽ ᱠᱟ᱾ ᱟᱨ ᱩᱱᱟᱹᱜ ᱴᱤ ᱵᱟᱦᱟ ᱠᱟᱱᱟ, ᱟᱨ ᱢᱤᱫᱴᱟᱝ ᱵᱟᱦᱟ ᱠᱟᱱᱟ ᱱᱚᱜᱼᱚᱭ᱾ ᱱᱚᱜᱼᱚᱭ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱠᱚ᱾ ᱟᱨ ᱜᱮᱫ ᱮᱱᱟ, ᱟᱹᱰᱤ ᱠᱚᱢ ᱢᱟᱨᱟᱝ ᱫᱟᱨᱮ ᱛᱟᱦᱮᱸ ᱞᱮᱱᱟ, ᱦᱮᱸ᱾ ᱟᱹᱰᱤ ᱢᱟᱨᱟᱝ ᱫᱟᱨᱮ ᱛᱟᱦᱮᱸᱭᱟ᱾ ᱟᱹᱰᱤ ᱵᱮᱥ ᱧᱮᱞᱚᱜ ᱠᱟᱱᱟ᱾ ᱞᱮᱠᱤᱱ ᱱᱤᱛᱚᱜ ᱫᱚᱧ ᱪᱟᱞᱟᱜ ᱠᱟᱱᱟ, ᱚᱠᱚᱭ ᱠᱚ ᱟᱨᱦᱚᱸ ᱯᱟᱸᱪ ᱟᱹᱴᱤ ᱨᱮᱠᱚ ᱥᱟᱢᱤᱞ ᱟᱠᱟᱱᱟ, ᱨᱟᱹᱥᱠᱟᱹ ᱜᱮᱠᱚ ᱧᱮᱞᱚᱜ ᱠᱟᱱᱟ᱾ ᱩᱱᱠᱩ ᱠᱚ ᱠᱟᱹᱴᱤᱡ, ᱩᱱᱠᱩᱣᱟᱜ ᱵᱚᱭᱟᱱ ᱦᱟᱛᱟᱣ ᱦᱩᱭᱩᱜᱼᱟ᱾ ᱦᱮᱸ, ᱪᱚᱞᱚ, ᱨᱟᱹᱥᱠᱟᱹ ᱜᱮ ᱛᱚᱵᱮ ᱠᱷᱟᱱ, ᱪᱚᱞᱚ᱾ ᱦᱮᱸ, ᱪᱚ ᱛᱚᱵᱮ ᱠᱷᱟᱱ ᱢᱚᱡᱟ ᱜᱮ ᱵᱩᱡᱷᱟᱹᱜ ᱠᱟᱱᱟ ᱥᱮ᱾ ᱪᱮᱦᱨᱟ ᱵᱟᱦᱟ ᱛᱟᱯᱮ ᱧᱮᱞᱚᱜ ᱠᱟᱱᱟ᱾ ᱠᱤᱨᱮ ᱪᱷᱟᱜᱚᱞ ᱠᱷᱟᱪᱮ? ᱚ ᱦᱚ, ᱪᱟᱵᱟᱭᱮᱱᱟ᱾ ᱠᱟᱹᱡ ᱫᱷᱟᱨᱟ ᱦᱟᱺᱰᱤ᱾ ᱚ ᱦᱚ, ᱱᱚᱣᱟ ᱫᱚ ᱪᱟᱠᱷᱱᱟ᱾ ᱟᱹᱰᱤ ᱦᱚᱲ ᱠᱚ ᱢᱤᱛᱟᱹᱧ ᱠᱟᱱᱟ ᱠᱤ ᱵᱟᱹᱫᱽ ᱨᱮᱭᱟᱜ ᱨᱚᱦᱚᱭ ᱠᱚ ᱵᱟᱢ ᱫᱮᱠᱷᱟᱣᱮᱜᱼᱟ, ᱟᱨ ᱢᱟᱱᱮ ᱪᱮᱫ ᱞᱮᱠᱟ ᱯᱮ ᱪᱟᱥᱮᱜᱼᱟ ᱚᱱᱟ ᱫᱚ ᱵᱟᱢ ᱫᱮᱠᱷᱟᱣᱮᱜᱼᱟ᱾ ᱵᱟᱴ ᱵᱟᱹᱫᱽ ᱜᱮ ᱵᱟᱹᱧ ᱪᱟᱞᱟᱣ ᱠᱟᱱᱟ, ᱪᱤᱠᱟᱹᱛᱮ ᱟᱞᱮᱭᱟᱜ ᱫᱚ ᱨᱚᱦᱚᱭ ᱵᱟᱹᱱᱩᱜᱼᱟ, ᱡᱚᱛᱚ ᱞᱮ ᱮᱨ ᱟᱠᱟᱜᱼᱟ᱾ ᱛᱚ ᱪᱤᱠᱟᱹᱢ ᱪᱟᱞᱟᱜᱼᱟ ᱵᱟᱹᱫᱽ? ᱛᱚ ᱚᱱᱟᱛᱮ ᱵᱟᱹᱧ ᱪᱟᱞᱟᱜ ᱠᱟᱱᱟ ᱟᱨ ᱚᱱᱟᱛᱮ ᱵᱟᱹᱧ ᱫᱮᱠᱷᱟᱣ ᱫᱟᱲᱮᱭᱟᱯᱮ ᱠᱟᱱᱟ᱾ ᱛᱚ ᱱᱤᱛᱚᱝ ᱤᱧ ᱫᱮᱠᱷᱟᱣ ᱟᱯᱮ ᱠᱟᱱᱟ ᱟᱞᱮ ᱥᱮᱫᱟᱜ ᱠᱟᱹᱢᱤ ᱪᱮᱫ ᱞᱮᱠᱟ ᱪᱟᱞᱟᱣ ᱠᱟᱱᱟ᱾ ᱛᱚ ᱡᱟᱦᱟᱸᱭᱟᱜ ᱠᱚᱨᱮᱧ ᱫᱮᱠᱷᱟᱣ ᱟᱯᱮ ᱠᱟᱱᱟ, ᱟᱞᱮᱭᱟᱜ ᱵᱟᱹᱫᱽ ᱫᱚ ᱵᱟᱹᱧ ᱪᱟᱞᱟᱣ ᱠᱟᱱᱟ, ᱥᱩᱨ ᱠᱚᱨᱮ ᱱᱚᱣᱟ ᱢᱮᱱᱟᱜᱼᱟ, ᱚᱱᱟᱜᱤᱧ ᱫᱮᱠᱷᱟᱣ ᱟᱯᱮ ᱠᱟᱱᱟ᱾ ᱪᱚᱞᱚ ᱱᱟᱦᱟᱜ᱾ ᱦᱟᱱᱟ ᱡᱟᱦᱟᱸ ᱵᱩᱨᱩ ᱧᱮᱞᱚᱜ ᱠᱟᱱᱟ ᱥᱮ, ᱚᱱᱟ ᱫᱚ ᱢᱟᱨᱟᱝ ᱵᱩᱨᱩ ᱞᱮ ᱢᱮᱱᱟ᱾ ᱡᱚᱛᱚ ᱠᱷᱚᱱᱟᱜ ᱩᱥᱩᱞᱟ ᱟᱞᱮ ᱮᱨᱤᱭᱟ ᱨᱮᱭᱟᱜ ᱚᱱᱟ ᱵᱩᱨᱩ ᱜᱮ᱾ ᱟᱨ ᱱᱟᱜᱼᱟᱭ ᱱᱟᱛᱮ ᱨᱮ ᱢᱤᱫᱴᱟᱝ ᱧᱮᱞᱚᱜ ᱠᱟᱱᱟ, ᱚᱱᱟ ᱫᱚ ᱚᱸᱰᱮ ᱢᱚᱱᱫᱤᱨ ᱢᱮᱱᱟᱜᱼᱟ, ᱥᱤᱵ ᱢᱚᱱᱫᱤᱨ᱾ ᱟᱨ ᱪᱮᱫ ᱠᱚ ᱢᱮᱱᱟ, ᱥᱤᱫᱷᱮᱥᱣᱚᱨ ᱯᱟᱦᱟᱲ, ᱚᱱᱟᱨᱮ ᱦᱟᱨ ᱥᱳᱢᱵᱟᱨ ᱱᱤᱛᱚᱜ ᱥᱨᱟᱵᱚᱱ ᱨᱮ ᱫᱟᱜ ᱠᱚ ᱫᱩᱞᱮᱜᱼᱟ᱾ ᱛᱚ ᱱᱚᱛᱮ ᱨᱮ ᱢᱮᱱᱟᱜᱼᱟ ᱚᱱᱟ ᱫᱚ᱾ ᱟᱨ ᱱᱚᱣᱟ ᱫᱚ ᱢᱟᱨᱟᱝ ᱵᱩᱨᱩ ᱠᱟᱱᱟ᱾ ᱟᱨ ᱱᱚᱜᱼᱚ ᱱᱚᱝᱠᱟ ᱵᱟᱹᱫᱽ ᱠᱚᱫᱚ ᱱᱚᱜᱼᱚ ᱱᱚᱛᱮ ᱨᱮ ᱢᱮᱱᱟᱜᱼᱟ᱾ ᱚᱸᱰᱮ ᱛᱚᱞᱟ ᱠᱚᱠᱚ ᱛᱩᱫ ᱟᱠᱟᱫᱼᱟ ᱱᱚᱜᱼᱚᱭ ᱱᱚᱛᱮ ᱠᱚᱨᱮ᱾ ᱱᱚᱜᱼᱚ ᱱᱚᱝᱠᱟ ᱛᱚᱞᱟ ᱠᱚ ᱛᱩᱫ ᱟᱠᱟᱫᱼᱟ ᱠᱚ ᱱᱚᱰᱮ, ᱱᱮ ᱤᱱᱟᱹᱜ ᱢᱟᱨᱟᱝ ᱢᱟᱨᱟᱝ ᱟᱠᱟᱱᱟ᱾ ᱟᱨ ᱨᱚᱦᱚᱭ ᱦᱚᱸ ᱚᱱᱟ ᱵᱟᱹᱫᱽ ᱠᱚᱨᱮ ᱠᱚ ᱨᱚᱦᱚᱭ ᱟᱠᱟᱫᱼᱟ᱾ ᱱᱚᱜᱼᱚᱭ ᱱᱚᱜᱼᱚ ᱱᱟ ᱵᱟᱹᱫᱽ ᱠᱚ ᱨᱚᱦᱚᱭ ᱟᱠᱟᱱᱟ᱾ ᱟᱨ ᱱᱚᱣᱟ ᱠᱚᱫᱚ ᱢᱟᱱᱮ ᱛᱟᱭᱚᱢ ᱨᱚᱦᱚᱭ ᱟᱠᱟᱱᱟ ᱥᱮ, ᱢᱟᱲᱟᱝ ᱨᱮᱦᱚᱸ ᱠᱤᱪᱷᱩ ᱜᱟᱱ ᱵᱟᱹᱫᱽ ᱫᱚ ᱨᱚᱦᱚᱭ ᱯᱩᱨᱟᱹᱣ ᱟᱠᱟᱫᱼᱟ ᱠᱚ᱾ ᱱᱚᱣᱟ ᱫᱚ ᱦᱚᱲ ᱠᱚ ᱥᱚᱢᱚᱭ ᱨᱮ ᱵᱟᱠᱚ ᱧᱟᱢᱚᱜᱼᱟ ᱥᱮ, ᱱᱚᱣᱟ ᱫᱚ ᱱᱮᱛᱟᱨ ᱫᱷᱟᱨᱟ ᱜᱮᱠᱚ ᱨᱚᱦᱚᱭ ᱟᱠᱟᱫᱼᱟ᱾ ᱦᱳᱭ, ᱩᱰᱷᱟᱹᱣ ᱠᱚᱫᱚ ᱩᱰᱷᱟᱹᱣ ᱜᱚᱫ ᱟᱠᱟᱱᱟ᱾ ᱟᱨ ᱱᱚᱜᱼᱚ ᱱᱚᱣᱟ ᱠᱚᱠᱚ ᱨᱚᱦᱚᱭ ᱟᱠᱟᱫᱼᱟ, ᱦᱟᱱᱛᱮ ᱠᱚ ᱨᱚᱦᱚᱭ ᱟᱠᱟᱱᱟ᱾ ᱚᱸᱰᱮ ᱛᱚᱞᱟ ᱦᱮᱱᱟᱜᱼᱟ᱾ ᱟᱨ ᱱᱤᱛᱚᱜ ᱫᱚ ᱠᱟᱹᱴᱤᱡ ᱤᱧ ᱩᱢ ᱵᱟᱲᱟ ᱧᱚᱜᱚᱜᱼᱟ, ᱞᱩᱜᱽᱲᱤ ᱠᱚ ᱠᱟᱹᱴᱤᱡ ᱤᱧ ᱥᱟᱯᱷᱟᱭᱟ ᱛᱮᱦᱮᱧ ᱫᱚ᱾ ᱟᱨ ᱩᱥᱠᱮ ᱵᱟᱫ ᱱᱤᱛᱚᱜ ᱫᱟᱠᱟ ᱠᱚᱦᱚᱸ ᱨᱮᱸᱜᱮᱡ ᱤᱧ ᱠᱟᱱᱟ, ᱫᱟᱠᱟ ᱠᱚ ᱟᱨᱤᱧ ᱡᱚᱢᱟ᱾ ᱞᱩᱜᱽᱲᱤ ᱟᱹᱰᱤ ᱰᱷᱮᱨᱤᱧ ᱡᱚᱵᱮ ᱞᱟᱹᱜᱤᱫ, ᱢᱚᱛᱞᱚᱵ ᱡᱚᱵᱮᱭᱟᱹᱧ ᱟᱨ ᱥᱚᱸᱜᱮ ᱜᱤᱧ ᱥᱟᱯᱷᱟᱭᱟ ᱚᱱᱟ ᱫᱚ᱾ ᱟᱨ ᱱᱚᱜᱼᱚᱭ ᱤᱧ ᱩᱢ ᱦᱩᱭᱮᱱᱟ᱾ ᱟᱨ ᱱᱤᱛᱚᱜ ᱞᱩᱜᱽᱲᱤ ᱠᱚᱧ ᱛᱟᱥᱮᱭᱟ᱾ ᱟᱨ ᱱᱤᱛᱚᱜ ᱤᱧ ᱛᱟᱥᱮ ᱠᱟᱜᱼᱟ, ᱨᱚᱦᱚᱲᱚᱜᱼᱟ᱾ ᱱᱚᱣᱟ ᱦᱩᱭᱩᱜ ᱠᱟᱱᱟ ᱫᱟᱜ ᱢᱟᱹᱰᱤ ᱫᱟᱠᱟ᱾ ᱟᱨ ᱱᱚᱰᱮ ᱫᱚ ᱩᱫ ᱩᱛᱩ ᱦᱩᱭᱩᱜ ᱠᱟᱱᱟ᱾ ᱟᱨ ᱱᱚᱰᱮ ᱫᱚ ᱠᱟᱨᱞᱟ ᱟᱨ ᱵᱷᱮᱱᱰᱤᱧ ᱵᱷᱩᱡᱤᱭᱟᱹ ᱟᱠᱟᱫ ᱫᱚ, ᱚᱱᱟᱜᱤᱧ ᱡᱚᱢ ᱞᱟᱹᱜᱤᱫ᱾ ᱪᱤᱠᱟᱹᱛᱮ ᱤᱧ ᱫᱚ ᱯᱩᱨᱟᱹᱭ ᱟᱲᱟᱜ ᱫᱚ ᱵᱟᱹᱧ ᱡᱚᱢᱟ, ᱚᱱᱟ ᱞᱟᱹᱜᱤᱫ ᱠᱟᱨᱞᱟᱧ ᱵᱷᱩᱡᱤᱭᱟᱹ ᱠᱮᱜᱼᱟ ᱤᱧ ᱵᱟᱠᱷᱨᱟ ᱫᱚ᱾ ᱟᱹᱰᱤ ᱥᱤᱵᱤᱞᱟ ᱱᱚᱣᱟ ᱩᱫ, ᱟᱫᱚ ᱡᱷᱟᱞ ᱧᱚᱜ ᱜᱮᱭᱟ, ᱦᱮᱲᱮᱫ ᱮᱱᱟ, ᱵᱟᱠᱷᱟᱱ ᱟᱹᱰᱤ ᱥᱤᱵᱤᱞᱟ᱾ ᱢᱟ, ᱢᱚᱴᱤ ᱫᱮᱡ ᱫᱟᱲᱮᱭᱟᱜ ᱠᱟᱱᱟᱭ, ᱩᱱᱟᱹᱜ ᱪᱮᱛᱟᱱᱮ ᱫᱮᱡ ᱮᱱᱟ᱾ ᱵᱟᱨᱭᱟ ᱛᱷᱚᱞᱮ ᱤᱧ ᱜᱮ᱾ ᱢᱟᱥᱮ, ᱚᱠᱟ ᱛᱷᱚᱞᱮᱢ ᱛᱤᱭᱳᱜ ᱞᱟᱹᱜᱤᱫ? ᱢᱟᱥᱮ ᱞᱮ ᱧᱮᱞ ᱢᱮᱭᱟ, ᱜᱚᱫ ᱢᱮ᱾ ᱩᱱᱟᱹᱜ ᱪᱮᱛᱟᱱᱮᱢ ᱫᱮᱡ ᱮᱱ ᱫᱚ᱾ ᱵᱟᱵᱟ ᱨᱮ, ᱮᱭ, ᱴᱷᱚᱥᱨᱟ ᱜᱮ ᱟᱫᱤᱢᱤ᱾ ᱡᱚᱛᱚ ᱱᱟᱥᱮ ᱦᱚᱭ ᱛᱮᱜᱮ ᱨᱟᱹᱯᱩᱫ ᱟᱠᱟᱱᱟ ᱢᱟᱲᱟᱝ᱾ ᱢᱟ, ᱜᱚᱫ ᱢᱮ, ᱧᱮᱞ ᱢᱮᱭᱟᱞᱮ ᱪᱮᱫ ᱞᱮᱠᱟᱢ ᱜᱚᱫᱟ᱾ ᱡᱚᱞᱫᱤ ᱜᱚᱫ ᱢᱮ᱾ ᱪᱮᱛᱟᱱ ᱨᱮ ᱫᱮᱡ ᱟᱠᱟᱱᱟᱭ᱾ ᱪᱮᱛᱟᱱ ᱨᱮ ᱫᱚᱱ ᱟᱨ ᱱᱚᱰᱮ ᱯᱷᱮᱰᱟᱛ ᱫᱟ᱾ ᱫᱮᱠᱷᱟᱣ ᱢᱮ ᱦᱟᱱᱮ᱾ ᱫᱮᱠᱷᱟᱣ᱾ ᱳ ᱵᱟᱵᱟ᱾ ᱟᱨ ᱚᱠᱟ ᱥᱮᱫ ᱮᱢ ᱞᱟᱜᱽᱫᱟᱭᱟ? ᱟᱨ ᱜᱚᱪᱷᱟᱭ ᱞᱟᱝ ᱪᱚ, ᱟᱢᱟᱜ ᱜᱟᱢᱪᱷᱟ ᱠᱟᱱ ᱜᱮᱭᱟ᱾ ᱢᱟ, ᱞᱟᱜᱽᱫᱟᱭ᱾ ᱚᱠᱟ ᱥᱮᱫ? ᱱᱚᱛᱮ᱾ ᱚᱠᱟ ᱥᱮᱫ ᱮᱢ ᱞᱟᱜᱽᱫᱟᱭᱟ? ᱱᱚᱛᱮ ᱫᱚ ᱵᱟᱡᱟᱣ ᱞᱮᱭᱟᱢ᱾ ᱚᱠᱟ ᱥᱮᱫ ᱮᱢ ᱞᱟᱜᱽᱫᱟᱭᱟ? ᱦᱮᱸ, ᱚᱠᱟᱨᱮᱢ ᱞᱟᱜᱽᱫᱟᱭᱮᱜᱼᱟ? ᱚᱠᱟ ᱥᱮᱫ ᱮᱱᱠᱷᱟᱱ ᱫᱚ? ᱱᱚᱰᱮ ᱜᱮ, ᱢᱟ ᱫᱤ, ᱦᱮᱸ? ᱞᱟᱹᱭ ᱟᱹᱞᱤᱧ ᱱᱟᱦᱟᱜ᱾ ᱰᱟᱹᱨ ᱠᱚ ᱟᱞᱚᱢ ᱨᱟᱹᱯᱩᱫᱟ, ᱱᱚᱞ ᱠᱚᱢ ᱨᱟᱹᱯᱩᱫ ᱠᱟᱜᱼᱟ ᱵᱟᱝᱠᱷᱟᱱ᱾ ᱱᱩᱭᱟᱜ ᱜᱟᱢᱪᱷᱟ ᱨᱮ ᱢᱟ᱾ ᱵᱟᱭ ᱜᱟᱱᱚᱜ ᱠᱟᱱᱟ ᱯᱟᱞᱮ᱾ ᱟᱬᱜᱚᱱ ᱠᱟᱱ ᱫᱚᱢ ᱞᱟᱛᱟᱨ᱾ ᱟᱨᱦᱚᱸᱢ ᱫᱮᱡᱚᱜᱼᱟ ᱢᱟ, ᱩᱱᱟᱹᱜ ᱫᱚ᱾ ᱚᱸᱰᱮ ᱠᱷᱚᱱ ᱜᱮ ᱜᱟᱱ ᱠᱚᱜᱼᱟ ᱦᱩᱱᱟᱹᱝ, ᱡᱷᱟᱹᱞ ᱫᱷᱟᱨᱟ, ᱱᱚᱛᱮ ᱨᱮ ᱦᱩᱱᱟᱹᱝ᱾ ᱢᱟ, ᱞᱮᱸᱫᱟᱭ ᱢᱮ᱾ ᱱᱚᱜᱼᱚᱭ ᱛᱟᱞᱮ ᱵᱟᱹᱨᱩ, ᱵᱟᱹᱨᱩ, ᱵᱟᱹᱨᱩ ᱞᱮ ᱡᱚᱢ ᱞᱟᱹᱜᱤᱫ᱾ ᱟᱨ ᱵᱟᱹᱨᱩ ᱞᱮ ᱛᱤᱭᱳᱜ ᱠᱮᱜᱼᱟ ᱱᱚᱜᱼᱚᱭ᱾ ᱱᱚᱜᱼᱚᱭ᱾ ᱠᱮᱢᱨᱟ ᱨᱮᱫᱚ ᱠᱚᱢ ᱜᱮ ᱧᱮᱞᱚᱜ ᱠᱟᱱᱟ, ᱟᱨ ᱩᱱᱟᱹᱜ ᱰᱷᱮᱨᱟ ᱱᱚᱣᱟ ᱵᱟᱹᱨᱩ᱾ ᱦᱳᱭ᱾ ᱟᱨ ᱱᱤᱛᱚᱜ ᱫᱚ ᱜᱤᱫᱽᱨᱟᱹ ᱡᱚᱢ ᱯᱮ, ᱮᱠᱫᱚᱢ ᱥᱤᱯᱤ ᱟᱛᱮᱫ, ᱦᱳᱭ᱾ ᱮᱠᱫᱚᱢ ᱵᱩᱞᱩᱝ ᱢᱟᱹᱨᱤᱪ ᱟᱛᱮᱫ᱾ ᱦᱳᱭ᱾ ᱟᱨ ᱥᱟᱹᱲᱤᱭᱟᱹ ᱡᱚᱢ ᱯᱮ᱾ ᱤᱭᱟᱹ ᱠᱚᱠᱚ ᱵᱮᱱᱟᱣᱟ, ᱥᱚᱨᱵᱚᱛ ᱱᱚᱣᱟ ᱠᱚ ᱵᱮᱱᱟᱣᱟ, ᱵᱟᱲᱟᱭ ᱯᱮ? ᱵᱟᱝ, ᱵᱟᱞᱮ ᱵᱟᱲᱟᱭᱟ ᱟᱞᱮ ᱫᱚ᱾ ᱵᱟᱭ ᱵᱟᱲᱟᱭᱟ, ᱚ, ᱢᱟᱹᱴᱤ ᱵᱟᱭ ᱵᱟᱲᱟᱭ ᱠᱟᱱᱟ᱾ ᱥᱟᱹᱨᱤ ᱥᱟᱹᱨᱤ ᱜᱮ ᱡᱤᱣᱤ᱾ ᱟᱨ ᱢᱟᱹᱴᱤ ᱱᱚᱛᱮ ᱫᱚ ᱵᱟᱭ ᱠᱚᱭᱚᱜᱮᱜᱼᱟ, ᱠᱚᱭᱚᱜ ᱢᱮ ᱢᱟᱹᱴᱤ᱾ ᱞᱟᱡᱟᱜ ᱠᱟᱱᱟ᱾ ᱱᱩᱭ ᱫᱟᱨᱮ ᱫᱮᱡ ᱞᱮᱱᱟ, ᱱᱩᱭ ᱟᱹᱰᱤ ᱥᱚᱠᱛᱚᱭ ᱫᱮᱡ ᱫᱟᱲᱮᱭᱟᱜᱼᱟ, ᱪᱮᱛᱟᱱ ᱰᱩᱜᱤ ᱫᱮᱡ ᱞᱮᱱᱟ, ᱵᱟᱵᱟ᱾ ᱦᱳᱭ, ᱱᱚᱝᱠᱟ ᱫᱮᱠᱷᱟᱣ ᱢᱮᱭᱟ ᱵᱟᱹᱨᱩᱭᱟ᱾ ᱢᱟᱭ, ᱟᱹᱰᱤ ᱰᱷᱮᱨ ᱯᱮ ᱛᱤᱭᱳᱜ ᱟᱠᱟᱫ ᱫᱚ᱾ ᱵᱟᱹᱞᱤᱜ ᱠᱟᱱ ᱫᱚ ᱚᱛ ᱨᱮᱫᱚ ᱵᱟᱹᱨᱩ ᱫᱚ᱾ ᱩᱱᱟᱹᱜ ᱰᱷᱮᱨ, ᱵᱟᱵᱟ᱾ ᱡᱚᱢ ᱟᱞᱮ ᱵᱚᱛᱚᱨ ᱥᱟᱢᱵᱟᱣ ᱛᱮ᱾ ᱮᱭᱟ, ᱞᱟᱡ ᱠᱚ ᱠᱷᱟᱨᱟᱯᱚᱜᱼᱟ, ᱱᱩᱱᱟᱹᱜ ᱰᱷᱮᱨ ᱵᱟᱹᱨᱩ ᱯᱮ ᱡᱚᱢᱟ᱾ ᱦᱮᱸ? ᱱᱤᱛᱚᱜ ᱡᱟ ᱰᱷᱮᱨ ᱵᱟᱵᱟ᱾ ᱱᱚᱣᱟ ᱜᱮᱞᱟᱝ ᱤᱭᱟᱹ ᱱᱚᱝᱠᱟᱭᱟᱞᱟᱝ᱾ ᱩᱱᱟᱹᱜ ᱰᱷᱮᱨ ᱵᱟᱹᱨᱩ ᱯᱮ ᱛᱤᱭᱳᱜ ᱠᱮᱫ ᱫᱚ᱾ ᱪᱤᱠᱟᱹᱭᱟᱢ ᱫᱮᱡ ᱮᱱᱟ? ᱵᱟᱵᱟ, ᱱᱚᱣᱟ ᱢᱟᱛᱚ ᱥᱮᱬᱟ ᱫᱟᱨᱮ ᱠᱟᱱᱟ ᱦᱟᱱᱟ ᱠᱷᱚᱱ ᱦᱚᱸ᱾ ᱱᱚᱣᱟ ᱫᱚ ᱟᱹᱰᱤ ᱢᱟᱨᱟᱝ ᱫᱟᱨᱮ ᱠᱟᱱᱟ ᱥᱮ᱾ ᱦᱟᱱᱟ ᱯᱟᱦᱴᱟ ᱵᱟᱲᱜᱮ ᱨᱮᱭᱟᱜ ᱫᱚ ᱯᱩᱨᱟᱹᱢ ᱤᱭᱟᱹ ᱜᱮᱭᱟ᱾ ᱵᱟᱝᱟ ᱦᱩᱱᱟᱹᱝ᱾ ᱟᱹᱵᱤᱱ? ᱱᱩᱠᱤᱱ? ᱱᱩᱭ ᱟᱨ ᱱᱩᱭ, ᱟᱹᱵᱤᱱ ᱵᱤᱱ ᱫᱮᱡ ᱫᱟᱲᱮᱭᱟᱜᱼᱟ ᱥᱮ ᱵᱟᱝᱟ? ᱵᱟᱵᱟ, ᱟᱢ ᱫᱚ ᱟᱹᱰᱤ ᱪᱮᱛᱟᱱᱮᱢ ᱫᱮᱡ ᱞᱮᱱ ᱫᱚ, ᱢᱟᱥᱮ ᱱᱚᱛᱮ ᱪᱮᱦᱨᱟ ᱫᱮᱠᱷᱟᱣ ᱢᱮ᱾ ᱵᱟᱵᱟ, ᱟᱹᱰᱤ ᱥᱚᱠᱛᱚᱢ ᱫᱮᱡ ᱫᱟᱲᱮᱭᱟᱜ ᱛᱟᱭᱟ᱾ ᱤᱧ ᱜᱤᱧ ᱫᱮᱡᱼᱟ ᱦᱟᱱᱟ᱾ ᱟᱨ ᱤᱧ ᱛᱟᱲᱟᱢ ᱛᱮ ᱫᱟᱞ ᱢᱮ᱾ ᱮ ᱡᱤ, ᱟᱞᱮ ᱫᱚᱞᱮ ᱪᱟᱞᱟᱜ ᱠᱟᱱᱟ, ᱢᱟ ᱛᱟᱦᱞᱮ ᱛᱮᱦᱮᱧ ᱫᱚ ᱱᱤᱝᱠᱟᱹ ᱜᱮ, ᱵᱟᱭ᱾ ᱦᱳᱭ᱾ ᱵᱟᱭ᱾ ᱴᱷᱤᱠ ᱜᱮᱭᱟ, ᱦᱤᱡᱩᱜ ᱯᱮ ᱱᱟᱦᱟᱜ, ᱛᱟᱭᱚᱢ ᱛᱮ ᱦᱤᱡᱩᱜ ᱯᱮ᱾ ᱦᱳᱭ᱾ ᱦᱳᱭ, ᱴᱷᱤᱠ ᱜᱮᱭᱟ, ᱢᱟ ᱪᱟᱞᱟᱜ ᱯᱮ᱾ ᱱᱚᱝᱠᱟ ᱜᱮ ᱜᱟᱯᱟ ᱱᱟᱦᱟᱜ ᱞᱮ ᱦᱤᱡᱩᱜᱼᱟ᱾ ᱦᱳᱭ, ᱦᱤᱡᱩᱜ ᱯᱮ, ᱚᱸᱰᱮ ᱥᱤᱧ ᱠᱟᱜ ᱯᱮ ᱵᱮᱥ ᱞᱮᱠᱟ᱾ ᱦᱳᱭ᱾ ᱢᱟ ᱛᱚᱵᱮ᱾ ᱦᱳᱭ, ᱦᱳᱭ᱾